ᱥᱟᱱᱟᱢ ᱠᱚᱜᱮ ᱡᱚᱦᱟᱨ᱾ ᱛᱮᱦᱮᱧ ᱫᱚ ᱯᱟᱹᱨᱥᱤ ᱚᱯᱟᱨ ᱯᱩᱛᱷᱤ ᱠᱷᱚᱱ ᱟᱨ ᱢᱤᱫᱴᱟᱝ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱪᱟᱹᱲᱤ ᱜᱤᱫᱽᱨᱟᱹ ᱟᱞᱦᱟᱱ᱾ ᱱᱚᱣᱟ ᱯᱟᱹᱨᱥᱤ ᱚᱯᱟᱨ ᱯᱩᱛᱷᱤ ᱦᱚᱸ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱟᱥ ᱨᱮ ᱢᱮᱱᱟᱜ ᱟᱠᱟᱫ, ᱡᱟᱦᱟᱸ ᱠᱷᱟᱹᱛᱤᱨ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱥᱚᱫᱚᱨ ᱟᱵᱚ ᱠᱟᱱᱟ᱾ ᱫᱮᱞᱟ ᱮᱱᱠᱷᱟᱱ ᱱᱚᱣᱟ ᱥᱟᱛᱟᱢ ᱵᱚᱱ ᱧᱮᱞᱟ, ᱟᱹᱪᱟᱹᱲᱤ ᱜᱤᱫᱽᱨᱟᱹ ᱟᱞᱦᱟᱱ᱾ ᱟᱹᱪᱟᱹᱲᱤ ᱨᱮᱱᱟᱜ ᱢᱮᱱᱮᱛ ᱫᱚ ᱱᱟᱦᱟᱜ ᱦᱩᱭᱩᱜ ᱠᱟᱱᱟ ᱚᱡᱽ ᱥᱮ ᱦᱟᱞᱵᱟᱞ ᱥᱮ ᱵᱚᱫᱢᱟᱥ, ᱱᱚᱝᱠᱟᱱ ᱫᱷᱟᱨᱟ ᱱᱚᱣᱟ ᱟᱹᱲᱟᱹ ᱨᱮᱱᱟᱜ ᱢᱮᱱᱮᱛ ᱫᱚ᱾ ᱱᱚᱣᱟ ᱨᱮ ᱚᱞ ᱟᱠᱟᱱᱟ, ᱟᱞᱦᱟᱱ ᱫᱚ ᱟᱹᱰᱤ ᱟᱹᱰᱤ ᱮ ᱟᱹᱪᱟᱹᱲᱤᱭᱟ, ᱦᱟᱱᱛᱮ ᱱᱟᱛᱮᱭ ᱫᱟᱹᱲ ᱵᱟᱲᱟᱭᱟ, ᱜᱤᱫᱽᱨᱟᱹ ᱠᱚ ᱥᱟᱶ ᱮ ᱛᱟᱯᱟᱢᱟ ᱟᱨ ᱫᱟᱨᱮ ᱠᱚᱨᱮᱭ ᱫᱮᱡ ᱵᱟᱲᱟᱜᱼᱟ᱾ ᱢᱤᱫ ᱫᱤᱱ ᱫᱚ ᱤᱥᱠᱩᱞ ᱛᱮ ᱵᱟᱭ ᱦᱮᱡ ᱞᱮᱱᱟ, ᱟᱫᱚ ᱫᱟᱹᱲ ᱵᱟᱲᱟ ᱡᱚᱝ ᱮ ᱚᱰᱚᱠ ᱮᱱᱟ᱾ ᱦᱟᱱᱛᱮ ᱱᱟᱛᱮᱭ ᱠᱚᱭᱚᱜ ᱤᱫᱤᱭᱮᱫᱟ, ᱟᱫᱚ ᱢᱩᱰᱩ ᱟᱲᱮ ᱥᱮᱫ ᱮ ᱥᱮᱱ ᱮᱱᱟ᱾ ᱚᱱᱛᱮ ᱨᱮ ᱧᱮᱞ ᱠᱮᱫᱮᱭᱟ ᱢᱤᱫᱴᱟᱝ ᱥᱮᱛᱟᱭ ᱚᱵᱚᱨ ᱟᱠᱟᱱᱟ, ᱜᱚᱡ ᱰᱟᱹᱨᱤ ᱡᱟᱝ ᱮ ᱡᱚᱡᱚᱢ ᱠᱟᱱᱟ᱾ ᱟᱞᱦᱟᱱ ᱫᱚ ᱟᱫᱚ ᱩᱱᱤ ᱥᱮᱛᱟ ᱫᱷᱤᱨᱤ ᱛᱮᱭ ᱫᱟᱹᱨᱩᱲᱮ ᱠᱟᱱᱟ᱾ ᱥᱮᱛᱟ ᱫᱚᱭ ᱟᱹᱲᱤᱥᱮᱱᱟ, ᱮᱱᱛᱮ ᱵᱮᱥᱛᱮ ᱵᱟᱭ ᱡᱚᱢ ᱚᱪᱚᱣᱟᱭ ᱠᱟᱱᱟ᱾ ᱟᱫᱚ ᱮᱫᱨᱮ ᱛᱮᱭ ᱜᱚᱸᱫᱽᱨᱟᱣᱟᱭ ᱠᱟᱱᱟ᱾ ᱟᱞᱦᱟᱱ ᱛᱟᱹᱦᱩᱭ ᱨᱟᱹᱥᱠᱟᱹᱜ ᱠᱟᱱᱟ, ᱟᱨᱦᱚᱸ ᱛᱟᱹᱦᱩᱭ ᱫᱟᱹᱨᱩᱲᱮ ᱠᱟᱱᱟ᱾ ᱠᱷᱟᱱ ᱥᱮᱛᱟ ᱫᱚ ᱟᱞᱦᱟᱱ ᱜᱮᱨᱮ ᱞᱟᱹᱜᱤᱫ ᱮ ᱫᱟᱹᱲ ᱥᱮᱱ ᱮᱱᱟ᱾ ᱟᱞᱦᱟᱱ ᱵᱚᱛᱚᱨ ᱛᱮᱭ ᱫᱟᱹᱲ ᱠᱮᱫᱼᱟ᱾ ᱥᱮᱛᱟ ᱫᱚ ᱢᱮᱱᱮᱠᱮ ᱠᱩᱫᱟᱹᱣ ᱥᱮᱴᱮᱨ ᱜᱚᱫ ᱠᱮᱫᱮᱭᱟ ᱜᱮᱨᱮᱭᱟᱭ ᱢᱮᱱᱛᱮ, ᱢᱮᱱᱠᱷᱟᱱ ᱚᱱᱟ ᱛᱟᱠ ᱨᱮ ᱢᱤᱫ ᱦᱚᱲ ᱚᱸᱰᱮ ᱥᱮᱴᱮᱨ ᱜᱚᱫ ᱮᱱᱟ᱾ ᱦᱟᱯᱟ ᱤᱯᱤᱞ ᱟᱛᱮ ᱦᱟᱹᱲᱤ ᱦᱟᱹᱲᱤ ᱢᱮᱱ ᱠᱟᱛᱮ ᱥᱮᱛᱟᱭ ᱞᱟᱜᱟ ᱠᱮᱫᱮᱭᱟ᱾ ᱟᱞᱦᱟᱱᱮ ᱫᱩᱜ ᱠᱮᱫᱮᱭᱟ ᱟᱨᱮ ᱨᱩᱦᱤᱫ ᱵᱟᱲᱟ ᱠᱮᱫᱮᱭᱟ᱾ ᱟᱞᱦᱟᱱ ᱫᱚ ᱵᱟᱭ ᱛᱮᱣᱮᱫ ᱟᱫᱼᱟ᱾ ᱟᱫᱚ ᱚᱸᱰᱮ ᱠᱷᱚᱱᱮ ᱫᱟᱹᱲ ᱠᱮᱫᱼᱟ᱾ ᱢᱩᱰᱩ ᱟᱲᱮ ᱨᱮ ᱢᱤᱫᱴᱟᱝ ᱡᱩᱯᱩᱛᱩᱲᱩᱜ ᱠᱩᱫ ᱫᱟᱨᱮ ᱨᱮ ᱫᱮᱡ ᱠᱟᱛᱮ ᱢᱤᱫᱴᱟᱝ ᱱᱟᱱᱦᱟ ᱰᱟᱹᱨ ᱨᱮ ᱜᱷᱚᱲᱟᱭᱮᱱᱟ᱾ ᱟᱫᱚ ᱫᱮᱦᱮᱞ ᱫᱮᱦᱮᱞ ᱢᱮᱱ ᱠᱟᱛᱮ ᱫᱚᱦᱚᱞᱚᱜ ᱮ ᱮᱦᱚᱵ ᱠᱮᱫᱼᱟ᱾ ᱰᱟᱹᱨ ᱦᱚᱸ ᱦᱤᱞᱟᱹᱯ ᱠᱟᱱᱟ᱾ ᱟᱞᱦᱟᱱ ᱫᱚᱭ ᱞᱚᱠᱟ ᱨᱟᱠᱟᱵ ᱞᱚᱠᱟ ᱟᱬᱜᱚᱱ ᱠᱟᱱᱟ᱾ ᱟᱹᱰᱤ ᱢᱚᱡᱟᱠ ᱜᱮᱭ ᱟᱹᱭᱠᱟᱹᱣᱮᱫᱼᱟ᱾ ᱤᱱᱟᱹ ᱛᱟᱠ ᱨᱮ ᱜᱤᱫᱽᱨᱟᱹ ᱠᱚ ᱟᱡ ᱥᱮᱫ ᱠᱚ ᱦᱮᱡ ᱮᱱᱟ᱾ ᱩᱱᱠᱩ ᱧᱮᱞᱛᱮ ᱩᱱᱤ ᱫᱚ ᱫᱮᱦᱮᱞ ᱫᱮᱦᱮᱞ ᱢᱮᱱ ᱟᱛᱮ ᱛᱟᱹᱦᱩᱭ ᱫᱚᱦᱚᱞ ᱜᱟᱱ ᱮᱱᱟ᱾ ᱠᱷᱟᱱ ᱜᱮ ᱰᱟᱹᱨ ᱫᱚ ᱨᱟᱴ ᱢᱮᱱᱛᱮ ᱨᱟᱹᱯᱩᱫ ᱜᱚᱫ ᱮᱱᱟ᱾ ᱚᱱᱟ ᱥᱟᱶᱛᱮ ᱟᱞᱦᱟᱱ ᱦᱚᱸᱭ ᱧᱩᱨ ᱜᱚᱫ ᱮᱱᱟ᱾ ᱟᱞᱦᱟᱱ ᱟᱹᱰᱤ ᱟᱸᱴ ᱦᱟᱹᱥᱩ ᱠᱮᱫᱮᱭᱟ, ᱵᱟᱭ ᱵᱮᱨᱮᱫ ᱫᱟᱲᱮᱭᱟᱫᱼᱟ᱾ ᱩᱱᱠᱩ ᱛᱟᱦᱮᱸ ᱠᱟᱱ ᱜᱤᱫᱽᱨᱟᱹ ᱠᱚ ᱟᱞᱦᱟᱱ ᱧᱮᱞ ᱠᱟᱛᱮ ᱠᱚ ᱫᱟᱹᱲ ᱠᱮᱜᱼᱟ ᱟᱨ ᱟᱞᱦᱟᱱ ᱟᱡ ᱟᱭᱳ ᱵᱟᱵᱟ ᱠᱚ ᱞᱟᱹᱭᱟᱫ ᱠᱤᱱᱟ᱾ ᱟᱞᱦᱟᱱ ᱟᱡ ᱟᱭᱳ ᱵᱟᱵᱟ ᱛᱤᱠᱤᱱ ᱟᱢᱵᱟᱨ ᱵᱷᱟᱢᱵᱟᱨ ᱠᱟᱛᱮ ᱟᱞᱦᱟᱱ ᱴᱷᱮᱱ ᱠᱤᱱ ᱫᱟᱹᱲ ᱥᱮᱱ ᱮᱱᱟ ᱟᱨ ᱠᱤᱱ ᱧᱮᱞ ᱠᱮᱫᱮᱭᱟ ᱟᱞᱦᱟᱱ ᱟᱹᱰᱤ ᱟᱸᱴᱮ ᱜᱷᱟᱹᱞ ᱟᱠᱟᱱᱟ᱾ ᱡᱚᱡᱚᱢ ᱠᱟᱴᱟ ᱟᱨ ᱡᱚᱡᱚᱢ ᱛᱤ ᱛᱟᱭ ᱨᱟᱹᱯᱩᱫ ᱟᱠᱟᱱᱟ᱾ ᱩᱱᱠᱤᱱ ᱟᱹᱰᱤ ᱟᱸᱴ ᱠᱤᱱ ᱦᱟᱣᱱᱟᱭᱮᱱᱟ᱾ ᱦᱚᱲ ᱠᱤᱱ ᱦᱚᱦᱚᱣᱟᱫ ᱠᱚᱣᱟ᱾ ᱦᱚᱲ ᱠᱚ ᱯᱟᱨᱠᱚᱢ ᱟᱛᱮ ᱠᱚ ᱥᱮᱱ ᱮᱱᱟ᱾ ᱟᱫᱚ ᱟᱞᱦᱟᱱ ᱛᱮᱡ ᱯᱟᱨᱠᱚᱢ ᱨᱮ ᱛᱩᱞ ᱨᱟᱠᱟᱵ ᱠᱟᱛᱮ ᱢᱤᱫ ᱚᱡᱷᱟ ᱴᱷᱮᱱ ᱠᱚ ᱤᱫᱤ ᱠᱮᱫᱮᱭᱟ᱾ ᱚᱡᱷᱟ ᱫᱚ ᱟᱞᱦᱟᱱ ᱛᱮᱡ ᱨᱟᱱᱮ ᱞᱟᱜᱟᱣ ᱟᱫᱮᱭᱟ ᱟᱨ ᱟᱡ ᱵᱟᱵᱟ ᱛᱮᱡ ᱦᱚᱸ ᱨᱟᱱ ᱠᱚᱭ ᱞᱟᱹᱭ ᱟᱫᱮᱭᱟ᱾ ᱟᱡ ᱵᱟᱵᱟ ᱫᱚ ᱚᱡᱷᱟ ᱚᱠᱟ ᱞᱮᱠᱟᱭ ᱢᱮᱱ ᱞᱮᱜᱼᱟ, ᱟᱞᱦᱟᱱ ᱛᱮᱡ ᱚᱱᱠᱟ ᱜᱮᱭ ᱨᱟᱱ ᱠᱮᱫᱮᱭᱟ᱾ ᱢᱮᱱᱮᱠ ᱟᱹᱰᱤ ᱫᱤᱱ ᱦᱩᱭᱮᱱ ᱨᱮᱦᱚᱸ ᱵᱮᱥᱚᱜ ᱞᱮᱠᱟ ᱫᱚ ᱵᱟᱭ ᱧᱮᱞ ᱞᱮᱫᱮᱭᱟ᱾ ᱟᱫᱚ ᱰᱟᱠᱛᱚᱨ ᱴᱷᱮᱱᱮ ᱤᱫᱤ ᱠᱮᱫᱮᱭᱟ᱾ ᱰᱟᱠᱛᱚᱨ ᱫᱚ ᱟᱞᱦᱟᱱᱟᱜ ᱛᱤ ᱠᱚ ᱠᱟᱴᱟ ᱠᱚᱭ ᱧᱮᱞ ᱠᱮᱜᱼᱟ᱾ ᱛᱤ ᱫᱚ ᱟᱹᱰᱤ ᱫᱚ ᱵᱟᱭ ᱵᱟᱹᱲᱤᱡ ᱟᱠᱟᱱᱟ, ᱢᱮᱱᱮᱠ ᱠᱟᱴᱟ ᱫᱚ ᱟᱹᱰᱤ ᱵᱟᱝ ᱴᱷᱤᱠ ᱜᱮ ᱨᱟᱹᱯᱩᱫ ᱟᱠᱟᱱᱟ᱾ ᱴᱷᱤᱴᱲᱟᱹᱝ ᱞᱟᱛᱟᱨ ᱱᱟᱨ ᱦᱟᱲᱟ ᱡᱟᱝ ᱫᱚ ᱜᱮᱡᱮᱨ ᱩᱛᱟᱹᱨ ᱟᱠᱟᱱᱟ ᱟᱨ ᱵᱤᱞᱤᱜ ᱦᱚᱸ ᱮᱦᱚᱵ ᱟᱠᱟᱱᱟ᱾ ᱚᱱᱟ ᱵᱮᱥᱚᱜ ᱞᱮᱠᱟ ᱫᱚ ᱵᱟᱭ ᱧᱮᱞᱚᱜ ᱠᱟᱱᱟ᱾ ᱰᱟᱠᱛᱚᱨ ᱟᱹᱰᱤ ᱫᱚᱲᱮ ᱟᱹᱲᱤᱥᱮᱱᱟ, ᱢᱮᱱ ᱠᱮᱜᱼᱟᱭ, "ᱪᱮᱫᱟᱜ ᱵᱟᱯᱮ ᱟᱹᱜᱩ ᱦᱚᱫ ᱞᱮᱫᱮᱭᱟ?" ᱟᱞᱦᱟᱱ ᱟᱡ ᱵᱟᱵᱟ ᱪᱮᱫ ᱦᱚᱸ ᱵᱟᱭ ᱢᱮᱱ ᱫᱟᱲᱮᱭᱟᱫᱼᱟ᱾ ᱥᱩᱢᱟᱹᱫ ᱡᱟᱦᱟᱸ ᱞᱮᱠᱟᱛᱮ ᱵᱮᱥᱚᱜ ᱢᱟ, ᱤᱱᱟᱹ ᱜᱮᱭ ᱢᱮᱱ ᱠᱮᱜᱼᱟ᱾ ᱰᱟᱠᱛᱚᱨ ᱫᱚ ᱟᱞᱦᱟᱱ ᱵᱮᱥ ᱞᱟᱹᱜᱤᱫ ᱮ ᱪᱷᱩᱴᱟᱹᱣ ᱮᱱᱟ᱾ 3 ᱫᱤᱱ ᱠᱷᱟᱱ ᱜᱮ ᱛᱤ ᱫᱚ ᱛᱟᱭ ᱵᱮᱥ ᱮᱱᱟ, ᱢᱮᱱᱠᱷᱟᱱ ᱠᱟᱴᱟ ᱫᱚ ᱵᱟᱭ ᱵᱮᱥ ᱞᱮᱱᱟ᱾ ᱠᱟᱴᱟ ᱛᱟᱭ ᱵᱤᱞᱤ ᱤᱫᱤᱜ ᱠᱟᱱᱟ ᱠᱷᱟᱱ ᱰᱟᱠᱛᱚᱨ ᱫᱚ ᱚᱱᱟ ᱠᱟᱴᱟ ᱫᱚ ᱴᱷᱤᱴᱲᱟᱹᱜ ᱴᱷᱮᱱᱮ ᱜᱮᱫ ᱠᱷᱟᱹᱸᱰᱤᱡ ᱠᱟᱫᱼᱟ᱾ ᱟᱫᱚ ᱚᱱᱟ ᱦᱚᱸᱭ ᱨᱟᱱ ᱵᱮᱥ ᱠᱟᱫᱼᱟ᱾ ᱟᱞᱦᱟᱱ ᱜᱚᱡ ᱫᱚ ᱵᱟᱭ ᱜᱚᱡ ᱞᱮᱱᱟ, ᱵᱮᱥ ᱮᱱ ᱜᱮᱭᱟᱭ, ᱢᱮᱱᱠᱷᱟᱱ ᱮᱱᱮ ᱢᱤᱫᱴᱟᱝ ᱠᱟᱴᱟ ᱫᱚᱭ ᱟᱫ ᱠᱮᱫ ᱛᱟᱭᱟ᱾ ᱚᱱᱮ ᱩᱱᱫᱤᱱᱮ ᱟᱹᱪᱟᱹᱲᱤ ᱠᱟᱱ ᱛᱟᱦᱮᱸ ᱫᱚ, ᱚᱱᱟ ᱨᱮᱭᱟᱜ ᱚᱨᱡᱚᱭ ᱧᱟᱢ ᱠᱮᱜᱼᱟ᱾ ᱟᱯᱮ ᱫᱚ ᱟᱞᱦᱟᱱ ᱞᱮᱠᱟ ᱫᱚ ᱟᱞᱚᱯᱮ ᱟᱹᱪᱟᱹᱲᱤᱭᱟ᱾ ᱱᱚᱜᱼᱚ ᱱᱚᱝᱠᱟ ᱱᱚᱣᱟ ᱦᱩᱰᱤᱧ ᱢᱟᱪᱷᱟ ᱠᱟᱹᱦᱱᱤ ᱢᱤᱫᱴᱟᱝ ᱥᱮᱪᱮᱫ ᱞᱮᱠᱟᱱᱟᱜ ᱥᱟᱛᱟᱢ ᱠᱟᱱᱟ, ᱡᱟᱦᱟᱸ ᱫᱚ ᱜᱩᱨᱩ ᱜᱚᱢᱠᱮ ᱠᱟᱹᱴᱤᱡ ᱜᱤᱫᱽᱨᱟᱹ ᱠᱚ ᱵᱤᱥᱛᱤ ᱟᱞᱚ ᱠᱚ ᱚᱡᱽ ᱢᱟ ᱥᱮ ᱵᱟᱹᱲᱛᱤ ᱟᱞᱚ ᱠᱚ ᱦᱟᱞᱵᱟᱞ ᱢᱟ, ᱠᱟᱛᱷᱟ ᱠᱚ ᱟᱸᱡᱚᱢ ᱢᱟ, ᱚᱱᱟ ᱞᱮᱠᱟᱱᱟᱜ ᱠᱟᱹᱦᱱᱤ ᱱᱚᱰᱮ ᱚᱞ ᱥᱚᱫᱚᱨ ᱟᱠᱟᱫᱼᱟ ᱠᱟᱹᱴᱤᱡ ᱜᱤᱫᱽᱨᱟᱹ ᱠᱚ ᱥᱮᱪᱮᱫ ᱠᱚ ᱞᱟᱹᱜᱤᱫ ᱛᱮ᱾ ᱱᱚᱣᱟ ᱨᱮ ᱚᱱᱠᱟ ᱵᱟᱹᱲᱛᱤ ᱫᱚ ᱟᱸᱴ ᱟᱹᱲᱟᱹ ᱠᱚᱦᱚᱸ ᱵᱟᱹᱱᱩᱜ ᱟᱠᱟᱫ, ᱡᱟᱦᱟᱸ ᱯᱟᱲᱦᱟᱣ ᱛᱮᱜᱮ ᱱᱟᱜ ᱵᱩᱡᱷᱟᱹᱜ ᱠᱟᱱ ᱞᱮᱠᱟᱧ ᱵᱩᱡᱷᱟᱹᱣ ᱠᱮᱜᱼᱟ, ᱚᱱᱟ ᱠᱷᱟᱹᱛᱤᱨ ᱛᱮ ᱫᱚᱦᱲᱟ ᱛᱮ ᱵᱟᱹᱧ ᱞᱟᱹᱭ ᱟᱵᱚ ᱠᱟᱱᱟ᱾ ᱮᱱᱦᱚᱸ ᱡᱩᱫᱤ ᱡᱟᱦᱟᱱᱟᱜ ᱟᱹᱲᱟᱹ ᱠᱚ ᱵᱟᱯᱮ ᱵᱩᱡᱷᱟᱹᱣᱟ, ᱮᱱᱠᱷᱟᱱ ᱠᱚᱢᱮᱱᱴ ᱠᱟᱛᱮ ᱯᱮ ᱞᱟᱹᱭ ᱫᱟᱲᱮᱭᱟᱜ ᱛᱟᱵᱚᱱᱟ᱾ ᱢᱟ ᱮᱱᱠᱷᱟᱱ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱵᱷᱤᱰᱤᱭᱳ ᱞᱟᱭᱤᱠ ᱠᱟᱜ ᱛᱟᱵᱚ ᱯᱮ ᱟᱨ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱠᱷᱟᱹᱛᱤᱨ ᱛᱮ ᱥᱮᱭᱟᱨ ᱠᱟᱜ ᱛᱟᱵᱚᱱ ᱯᱮ᱾ ᱚᱱᱟ ᱥᱟᱶᱛᱮ ᱵᱩᱜᱤ ᱵᱟᱹᱲᱤᱡ ᱠᱚᱢᱮᱱᱴ ᱛᱟᱵᱚᱱ ᱯᱮ᱾ ᱟᱨ ᱡᱟᱦᱟᱸᱭ ᱠᱚᱯᱮ ᱱᱟᱣᱟ ᱜᱮᱭᱟ, ᱩᱱᱠᱩ ᱠᱚᱫᱚ ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾